ᱤᱧ ᱤᱠᱟᱹ ᱨᱮᱱᱟᱜ ᱜᱮ ᱢᱮᱱᱟᱜ ᱛᱟᱢ ᱠᱷᱟᱱ, ᱛᱚᱵᱮ ᱟᱭᱢᱟ ᱜᱟᱹᱞᱛᱤᱢ ᱧᱟᱢ ᱛᱤᱧᱟᱹ᱾ ᱟᱨ ᱤᱧ ᱥᱟᱶ ᱛᱟᱦᱮᱱᱮᱢ ᱢᱮᱱᱮᱫ ᱠᱷᱟᱱ, ᱛᱚᱵᱮ ᱟᱭᱢᱟ ᱢᱚᱡᱮᱢ ᱧᱟᱢ ᱛᱤᱧᱟᱹ᱾ ᱢᱤᱫ ᱟᱲᱮ ᱨᱮᱱᱟᱜ ᱫᱩᱞᱟᱹᱲ ᱱᱤᱛᱚᱜ ᱪᱟᱵᱟᱜ ᱠᱟᱱᱟ᱾ ᱠᱷᱩᱥ ᱩᱱᱤ ᱜᱮ ᱢᱮᱱᱟᱭᱟ, ᱚᱠᱚᱭ ᱟᱭᱢᱟ ᱠᱩᱲᱤ ᱥᱟᱶ ᱢᱚᱪᱟᱭ ᱞᱟᱜᱟᱣᱮᱫ ᱠᱟᱱᱟ᱾ ᱞᱟᱦᱟᱛᱮ ᱦᱚᱲ ᱢᱚᱡᱽ ᱠᱚ ᱛᱟᱦᱮᱱ ᱠᱟᱱ ᱛᱟᱦᱮᱸᱜᱼᱟ, ᱱᱤᱛᱚᱜ ᱦᱚᱲ ᱢᱚᱡᱽ ᱠᱚ ᱵᱮᱱᱟᱜ ᱠᱟᱱᱟ᱾ ᱚᱱᱛᱚᱨ ᱢᱮᱱᱟᱜᱼᱟ ᱛᱚ ᱜᱟᱛᱮ᱾ ᱯᱮᱨᱮᱡ ᱵᱟᱡᱟᱨ ᱨᱮ ᱮᱠᱮᱱ ᱛᱤᱧ ᱨᱩᱣᱟᱹᱲ ᱦᱤᱡᱩᱜ ᱠᱟᱱᱟ᱾ ᱞᱟᱦᱟᱛᱮ ᱯᱚᱭᱥᱟ ᱵᱟᱝ ᱛᱟᱦᱮᱸ ᱠᱟᱱ ᱛᱤᱧᱟᱹ, ᱟᱨ ᱱᱤᱛᱚᱜ ᱠᱷᱣᱟᱭᱤᱥ ᱵᱟᱹᱱᱩᱜ ᱛᱤᱧᱟᱹ᱾ ᱛᱤᱱ ᱚᱠᱛᱮ ᱚᱠᱟᱨᱮ ᱚᱠᱚᱭ ᱪᱮᱫ ᱞᱮᱠᱟᱭ ᱵᱚᱫᱚᱞ ᱮᱱᱟ, ᱱᱚᱣᱟ ᱠᱚᱨᱮᱱᱟᱜ ᱦᱤᱥᱟᱹᱵ ᱚᱠᱚᱭᱮ ᱫᱚᱦᱚᱭᱮᱫᱟ? ᱱᱚᱣᱟ ᱫᱤᱞ ᱠᱟᱱᱟ ᱢᱤᱨᱩ, ᱱᱚᱰᱮ ᱦᱚᱸ ᱫᱤᱢᱟᱜᱽ ᱛᱟᱦᱮᱱ ᱠᱟᱱᱟ᱾ ᱦᱚᱲ ᱫᱚᱥᱟᱨ ᱦᱤᱞᱳᱜ ᱜᱮᱠᱚ ᱦᱤᱲᱤᱧ ᱫᱟ ᱠᱤ ᱦᱚᱞᱟ ᱡᱟᱦᱟᱱᱟᱜ ᱥᱟᱹᱜᱩᱱ ᱛᱟᱦᱮᱸ ᱠᱟᱱᱟ᱾ ᱦᱚᱲ ᱱᱤᱛᱚᱜ ᱨᱟᱹᱥᱠᱟᱹ ᱢᱮᱱᱟᱜ ᱠᱚᱣᱟ ᱟᱠᱚᱣᱟᱜ ᱫᱩᱠ ᱨᱮ ᱨᱩᱣᱟᱹᱲᱚᱜ ᱨᱮᱱᱟᱜ᱾ ᱞᱤᱠᱷᱟᱹᱱ ᱡᱚᱵ ᱵᱤᱱᱟᱹ ᱠᱚᱭ ᱛᱮ ᱡᱟᱦᱟᱱᱟᱜ ᱮ ᱮᱢᱚᱜ ᱠᱟᱱᱟ, ᱛᱚᱵᱮ ᱚᱱᱟ ᱵᱤᱱᱟᱹ ᱢᱮᱱᱛᱮ ᱨᱮᱨᱮᱡ ᱦᱚᱸᱭ ᱵᱟᱰᱟᱭ ᱠᱟᱱᱟ᱾